ᱫᱤᱥᱚᱢ ᱯᱮᱲᱟ ᱠᱚ ᱡᱚᱦᱟᱨ, ᱟᱹᱞᱤᱧ ᱡᱚᱜᱽᱫᱤᱥ ᱢᱩᱨᱢᱩ᱾ ᱟᱹᱰᱤ ᱫᱤᱱ ᱛᱟᱭᱚᱢ ᱟᱯᱮ ᱥᱟᱢᱱᱟ ᱞᱤᱧ ᱦᱮᱡ ᱟᱠᱟᱱᱟ᱾ ᱥᱚᱨᱠᱟᱨᱮ ᱞᱟᱹᱭᱮᱜᱼᱟ ᱡᱮᱢᱚᱱ ᱟᱵᱚ ᱚᱲᱟᱜ ᱮ ᱮᱢᱟ ᱵᱚᱱᱟ, ᱞᱳᱱ ᱮ ᱮᱢᱟ ᱵᱚᱱᱟ, 1 ᱞᱟᱠᱷ ᱴᱟᱠᱟᱭ ᱮᱢᱚᱜᱼᱟ, 2 ᱞᱟᱠᱷ ᱴᱟᱠᱟᱭ ᱮᱢᱚᱜᱼᱟ, 3 ᱞᱟᱠᱷ ᱴᱟᱠᱟᱭ ᱮᱢᱚᱜᱼᱟ᱾ ᱢᱮᱱᱠᱷᱟᱱ ᱥᱚᱨᱠᱟᱨ ᱛᱮᱦᱮᱧ ᱟᱵᱚ ᱯᱷᱤᱨᱤ ᱛᱮᱭᱟᱜ ᱚᱲᱟᱜ ᱵᱟᱭ ᱮᱢ ᱫᱟᱲᱮᱭᱟᱵᱚᱱ ᱠᱟᱱᱟ᱾ ᱟᱵᱚ ᱞᱳᱱ ᱟᱠᱟᱨ ᱛᱮ ᱠᱷᱟᱱᱮ ᱮᱢᱟ ᱵᱚᱱ ᱠᱟᱱᱟ᱾ ᱵᱚᱭᱦᱟ ᱠᱚ ᱠᱟᱹᱴᱤᱡ ᱵᱩᱡᱷᱟᱹᱣ ᱧᱚᱜ ᱯᱮ ᱱᱚᱣᱟ ᱠᱟᱛᱷᱟ ᱪᱮᱫ ᱠᱟᱱᱟ᱾ ᱯᱷᱤᱨᱤ ᱛᱮᱭᱟᱜ ᱚᱲᱟᱜ ᱵᱤᱡᱩ ᱯᱚᱠᱟ ᱜᱷᱚᱨᱚ ᱢᱮᱱᱟᱜᱼᱟ, ᱚᱸᱰᱮ ᱠᱷᱚᱱ ᱯᱨᱚᱫᱷᱟᱱ ᱢᱚᱱᱛᱨᱤ ᱟᱵᱟᱥ ᱡᱳᱡᱚᱱᱟ ᱢᱮᱱᱟᱜᱼᱟ, ᱚᱱᱟ ᱫᱚ ᱯᱮᱱᱰᱤᱝ ᱠᱟᱛᱮ ᱢᱮᱱᱟᱜᱼᱟ᱾ ᱱᱤᱛ ᱵᱷᱳᱨ ᱦᱚᱲ ᱨᱮᱸᱜᱮᱡ ᱚᱨᱮᱡ ᱦᱚᱲ ᱵᱟᱝ ᱠᱚ ᱧᱟᱢ ᱫᱟᱲᱮᱭᱟᱜ ᱠᱟᱱᱟ, ᱢᱮᱱᱠᱷᱟᱱ ᱞᱳᱱ ᱮᱢᱟ ᱵᱚᱱᱟ᱾ ᱱᱚᱣᱟ ᱠᱚ ᱵᱚᱭᱦᱟ ᱠᱚ ᱟᱹᱰᱤ ᱴᱟᱴᱠᱟ ᱵᱩᱡᱷᱟᱹᱜ ᱠᱟᱱᱟ ᱥᱚᱨᱠᱟᱨᱟᱜ ᱚᱠᱟ ᱞᱮᱠᱟᱱ ᱯᱷᱮᱰ ᱛᱤᱠᱚ᱾ ᱧᱮᱞ ᱵᱤᱱ, ᱟᱡ ᱮ ᱢᱮᱱᱮᱜᱼᱟ 9% ᱥᱩᱫᱷᱚ ᱛᱮ ᱮᱢᱚᱜᱼᱟᱭ, ᱮᱱᱠᱷᱟᱱ ᱫᱚ ᱟᱡ 10 ᱵᱚᱨᱥᱚ, ᱛᱤᱥ ᱦᱚᱸ ᱵᱟᱝᱟ ᱜᱚᱢᱠᱮ ᱠᱚ, 10 ᱵᱚᱨᱥᱚ ᱫᱚ ᱱᱚᱣᱟ ᱫᱚ ᱟᱹᱰᱤ ᱮᱲᱮ ᱠᱟᱛᱷᱟ ᱠᱟᱱᱟ᱾ ᱟᱯᱮᱧ ᱞᱟᱹᱭ ᱟᱯᱮ ᱠᱟᱱᱟ, 13 ᱢᱟᱥ ᱠᱷᱟᱱ ᱜᱮ ᱟᱯᱮ ᱴᱷᱮᱱ ᱱᱳᱴᱤᱥ ᱞᱟᱜᱟᱜᱼᱟ᱾ 13 ᱢᱟᱥ ᱠᱟᱛᱮ ᱫᱚ 23,000 ᱴᱟᱠᱟ ᱟᱯᱮᱭᱟᱜ ᱱᱳᱴᱤᱥ ᱞᱟᱜᱟᱜᱼᱟ᱾ ᱱᱚᱣᱟ ᱫᱚ ᱠᱟᱞᱠᱩᱞᱮᱥᱚᱱ ᱠᱟᱛᱮ ᱵᱟᱲᱟᱭ ᱟᱠᱟᱱᱟ᱾ ᱱᱚᱣᱟ ᱠᱚ ᱟᱹᱰᱤ ᱦᱩᱸᱥᱤᱭᱟᱹᱨ, ᱦᱤᱡᱩᱜ ᱠᱟᱱ ᱡᱩᱱ 16 ᱠᱷᱚᱱ ᱚᱱᱞᱟᱭᱤᱱ ᱛᱮᱯᱮ ᱮᱯᱞᱟᱭᱟ᱾ ᱛᱚ ᱟᱯᱮᱭᱟᱜ ᱤᱪᱪᱷᱟᱹ ᱠᱟᱛᱷᱟ, ᱚᱠᱚᱭ ᱚᱲᱟᱜ ᱞᱳᱱ ᱠᱟᱛᱮ ᱵᱚ ᱚᱲᱟᱜᱟ ᱪᱮ ᱯᱷᱤᱨᱤ ᱛᱮᱵᱚ ᱚᱲᱟᱜᱟ, ᱥᱚᱨᱠᱟᱨᱟᱜ ᱚᱠᱟ ᱯᱮ ᱠᱩᱥᱤᱭᱟᱜ, ᱚᱠᱟ ᱵᱚᱱ ᱠᱩᱥᱤᱭᱟᱜ ᱠᱟᱱᱟ ᱚᱱᱟ᱾ ᱠᱤᱱᱛᱩ ᱟᱵᱚ ᱫᱚ ᱡᱟᱦᱟᱸ ᱛᱤᱱᱟᱹᱜ ᱨᱮᱸᱜᱮᱡ ᱱᱟᱪᱟᱨ ᱦᱚᱲ ᱠᱟᱱᱟ ᱵᱚ, ᱛᱟᱞᱮ ᱰᱷᱟᱵᱽᱨᱟ ᱚᱲᱟᱜ ᱨᱮᱦᱚᱸ ᱵᱟᱧᱪᱟᱣ ᱢᱮᱱᱟᱜ ᱵᱚᱱ ᱜᱮᱭᱟ, ᱵᱩᱥᱩᱵ ᱚᱲᱟᱜ ᱨᱮᱦᱚᱸ ᱵᱟᱧᱪᱟᱣ ᱢᱮᱱᱟᱜ ᱵᱚᱱᱟ, ᱠᱷᱟᱯᱟᱨ ᱚᱲᱟᱜ ᱨᱮᱦᱚᱸ ᱵᱟᱧᱪᱟᱣ ᱢᱮᱱᱟᱜ ᱵᱚᱱᱟ, ᱴᱟᱹᱭᱤᱞ ᱚᱲᱟᱜ ᱨᱮᱦᱚᱸ᱾ ᱢᱮᱱᱠᱷᱟᱱ ᱛᱮᱦᱮᱧ 3 ᱞᱟᱠᱷ ᱴᱟᱠᱟ, ᱚᱲᱟᱜ ᱫᱩᱣᱟᱹᱨ, ᱴᱤᱠᱚᱴ, ᱟᱫᱷᱟᱨ ᱠᱟᱨᱰ, ᱱᱚᱣᱟ ᱠᱚ ᱵᱚᱱᱫᱷᱟ ᱠᱟᱛᱮ ᱟᱵᱚ ᱡᱮ ᱥᱚᱨᱠᱟᱨ ᱱᱟᱦᱟᱜ ᱞᱳᱱ ᱮ ᱮᱢᱟ ᱵᱚᱱᱟ᱾ ᱟᱨ ᱢᱤᱫᱴᱤᱡ ᱠᱟᱛᱷᱟ ᱱᱚᱰᱮ ᱵᱟᱲᱟᱭᱚᱜ ᱠᱟᱱᱟ, ᱟᱵᱚ ᱫᱚ ᱵᱮᱝᱠ ᱵᱟᱞᱟ ᱥᱟᱞᱟᱜ ᱵᱚ ᱮᱜᱽᱨᱤᱢᱮᱱᱴᱟ᱾ ᱱᱚᱜᱼᱚ ᱱᱚᱣᱟ ᱠᱟᱱᱟ ᱟᱹᱰᱤ ᱢᱟᱨᱟᱝ ᱠᱩᱥᱪᱮᱱ᱾ ᱟᱵᱚ ᱫᱚ ᱥᱚᱨᱠᱟᱨ ᱥᱟᱞᱟᱜ ᱫᱚ ᱵᱟᱵᱚᱱ ᱮᱜᱽᱨᱤᱢᱮᱱᱴᱟ, ᱵᱮᱝᱠ ᱵᱟᱞᱟ ᱥᱟᱞᱟᱜ᱾ ᱥᱚᱨᱠᱟᱨᱮ ᱥᱟᱦᱟᱜᱼᱟ, ᱢᱮᱱᱠᱷᱟᱱ ᱟᱵᱚ ᱚᱲᱟᱜ ᱫᱚ ᱱᱤᱦᱟᱹᱛᱤ ᱤᱱᱟᱹ ᱦᱤᱞᱳᱜ ᱦᱤᱡᱩᱜᱼᱟ, ᱚᱠᱟ ᱦᱤᱞᱳᱜ ᱱᱳᱴᱤᱥ ᱞᱟᱜᱟᱜᱼᱟ᱾ ᱛᱤᱥ ᱦᱚᱸ ᱵᱟᱭ ᱟᱲᱟᱜ ᱟᱵᱚᱱᱟ ᱜᱚᱢᱠᱮᱧ ᱞᱟᱹᱭ ᱟᱯᱮ ᱠᱟᱱᱟ᱾ ᱟᱵᱚ 1 ᱞᱟᱠᱷ ᱮᱱ, 3 ᱞᱟᱠᱷ ᱮᱱ, 2 ᱞᱟᱠᱷ ᱮᱱ, ᱛᱤᱥ ᱦᱚᱸ ᱵᱟᱭ ᱟᱲᱟᱜ ᱟᱵᱮᱱᱟ᱾ ᱚᱠᱚᱭ ᱠᱚᱫᱚ ᱢᱚᱱᱮᱨᱮ ᱛᱟᱦᱮᱱ ᱠᱟᱱᱟ ᱵᱷᱮᱭᱟᱱ, 3 ᱞᱟᱠᱷ ᱜᱟᱱ ᱴᱟᱠᱟᱧ ᱟᱹᱜᱩ ᱠᱟᱜ ᱛᱮ ᱤᱧ ᱫᱩᱧ ᱟᱨᱟᱢ ᱠᱚᱜᱼᱟ᱾ ᱛᱤᱥ ᱦᱚᱸ ᱚᱱᱠᱟ ᱵᱟᱝ ᱦᱩᱭ ᱫᱟᱲᱮᱭᱟᱜᱼᱟ ᱜᱚᱢᱠᱮ᱾ 1 ᱞᱟᱠᱷ ᱴᱟᱠᱟ ᱢᱤᱫᱴᱤᱡ ᱠᱤᱥᱛᱤ ᱛᱮᱦᱚᱸ ᱵᱟᱭ ᱮᱢᱚᱜᱼᱟ, 2 ᱞᱟᱠᱷ ᱴᱟᱠᱟ ᱢᱤᱫᱴᱤᱡ ᱠᱤᱥᱛᱤ ᱛᱮᱦᱚᱸ ᱵᱟᱭ ᱮᱢᱚᱜᱼᱟ, 3 ᱞᱟᱠᱷ ᱴᱟᱠᱟ ᱢᱤᱫᱴᱤᱡ ᱠᱤᱥᱛᱤ ᱛᱮᱦᱚᱸ ᱵᱟᱭ ᱮᱢᱚᱜᱼᱟ᱾ ᱟᱡ ᱮ ᱮᱢᱚᱜᱼᱟ, ᱢᱤᱫ ᱫᱷᱟᱣ ᱮᱢᱟ ᱵᱤᱱᱟ, ᱛᱤᱱᱟᱹᱜ ᱵᱷᱳᱨ ᱚᱲᱟᱜ ᱵᱮᱱᱟᱣ ᱟᱠᱟᱱᱟ, ᱚᱲᱟᱜ ᱮ ᱧᱮᱞ ᱤᱫᱤᱭᱟ, ᱯᱷᱳᱴᱳᱭ ᱤᱫᱤᱭᱟ, ᱟᱨᱦᱚᱸ ᱫᱩᱥᱨᱟᱹ ᱛᱤᱱᱟᱹᱜ ᱵᱷᱳᱨ ᱚᱲᱟᱜ ᱠᱤᱥᱛᱤ ᱟᱠᱟᱨ ᱛᱮ ᱮᱢᱚᱜᱼᱟ᱾ ᱛᱤᱱᱟᱹᱝ ᱜᱟᱱ ᱦᱚᱲ ᱫᱚᱠᱚ ᱢᱮᱱᱟ, "ᱟᱹᱜᱩ ᱠᱟᱛᱮᱧ ᱡᱚᱢ ᱰᱟᱵ ᱩᱰᱩᱠᱟ᱾" ᱚᱠᱟ ᱞᱮᱠᱟ ᱨᱮᱵᱚᱱ ᱡᱚᱢ ᱰᱟᱵ ᱩᱰᱩᱠ ᱫᱟᱲᱮᱭᱟᱜᱼᱟ? ᱛᱤᱥ ᱦᱚᱸ ᱚᱱᱟ ᱫᱚ ᱵᱟᱝ ᱦᱩᱭ ᱫᱟᱲᱮᱭᱟᱜᱼᱟ᱾ ᱱᱚᱣᱟ ᱠᱷᱚᱱ ᱠᱟᱹᱴᱤᱡ ᱥᱟᱦᱟ ᱨᱮᱵᱚᱱ ᱛᱟᱦᱮᱱ ᱢᱟ᱾ ᱥᱚᱨᱠᱟᱨ ᱯᱷᱚᱸᱫᱚ ᱯᱷᱤᱠᱚᱨ ᱛᱮ ᱚᱠᱟ ᱞᱮᱠᱟᱨᱮ ᱟᱵᱚᱭ ᱤᱫᱤᱭᱮᱫ ᱵᱚᱱᱟ᱾ ᱟᱨ ᱟᱵᱚ ᱠᱚ ᱡᱟᱦᱟᱸ ᱜᱮ ᱢᱮᱱᱟᱜ ᱵᱚᱱ, ᱟᱹᱛᱩ ᱫᱤᱥᱚᱢ ᱨᱮ ᱟᱨ ᱢᱤᱫᱴᱤᱡ ᱠᱟᱛᱷᱟ, ᱟᱹᱛᱩ ᱫᱤᱥᱚᱢ ᱨᱮ ᱢᱤᱢᱤᱫᱴᱟᱝ ᱴᱟᱣᱴᱚᱨ ᱢᱮᱱᱟᱜ ᱵᱚᱱᱟ, ᱩᱱᱠᱩᱣᱟᱜ ᱞᱚᱠᱠᱷᱚ ᱦᱩᱭᱩᱜ ᱠᱟᱱᱟ ᱛᱤᱱᱟᱹᱝ ᱜᱟᱱ ᱢᱩᱨᱩᱠ ᱢᱩᱨᱩᱠ ᱦᱚᱲ ᱠᱚ ᱟᱠᱚᱣᱟᱜ ᱟᱫᱷᱟᱨ ᱠᱟᱨᱰ, ᱴᱤᱠᱚᱴ, ᱚᱲᱟᱜ ᱰᱤᱦᱚ ᱴᱤᱠᱚᱴ, ᱰᱚᱠᱩᱢᱮᱱᱴ ᱴᱳᱴᱟᱞ ᱤᱫᱤ ᱠᱟᱛᱮ ᱩᱱᱤ ᱢᱮᱛᱟᱭᱟ, "ᱵᱷᱟᱹᱭ, ᱥᱚᱨᱠᱟᱨ ᱱᱚᱝᱠᱟᱭ ᱨᱩᱞ ᱟᱠᱟᱫ, ᱫᱮᱞᱟ ᱚᱲᱟᱜ ᱵᱚᱱ ᱵᱮᱱᱟᱣ ᱟᱢᱟ, ᱟᱢᱟᱜ ᱱᱚᱣᱟ ᱠᱟᱜᱚᱡᱽ ᱠᱚ ᱮᱢᱚᱜ ᱢᱮ᱾" ᱮᱱᱠᱷᱟᱱ ᱫᱚ ᱩᱱᱤ ᱦᱚᱲᱮ ᱢᱮᱱᱟ, "ᱦᱳᱭ ᱛᱚᱵᱮ ᱚᱲᱟᱜ ᱵᱟᱠᱷᱨᱟ᱾" ᱩᱱᱤ ᱵᱟᱭ ᱵᱟᱲᱟᱭ ᱦᱚᱲ ᱠᱟᱜᱼᱟ, ᱡᱟᱦᱟᱸ ᱞᱮᱠᱟᱱ ᱢᱩᱨᱩᱠ ᱵᱚᱭᱦᱟ ᱟᱹᱛᱩ ᱫᱤᱥᱚᱢ ᱨᱮ ᱢᱮᱱᱟᱜ ᱵᱚᱱᱟ, ᱵᱟᱭ ᱵᱟᱲᱟᱭ ᱠᱟᱜᱼᱟ᱾ ᱩᱱᱤ ᱴᱚᱞᱟ ᱨᱤᱱᱤᱡ ᱢᱤᱫ ᱵᱟᱨ ᱦᱚᱲ ᱴᱟᱣᱴᱚᱨ ᱠᱚ ᱚᱰᱚᱠᱚᱜ ᱠᱟᱱᱟ, ᱩᱱᱠᱩ ᱫᱚ ᱚᱱᱟ ᱴᱟᱠᱟ ᱩᱴᱷᱟᱹᱣ ᱠᱟᱛᱮ ᱟᱹᱵᱤᱱ ᱧᱩᱛᱩᱢ ᱨᱮᱠᱚ ᱞᱩᱱ ᱟᱠᱟᱫᱼᱟ᱾ ᱱᱚᱝᱠᱟ ᱫᱚ ᱦᱩᱭ ᱟᱠᱟᱱᱟ ᱟᱨ ᱦᱩᱭᱩᱜ ᱜᱮᱭᱟ ᱱᱟᱦᱟᱜ᱾ ᱱᱚᱣᱟ ᱦᱚᱸ, ᱱᱚᱣᱟ ᱠᱷᱚᱱ ᱟᱹᱰᱤ ᱦᱩᱥᱤᱭᱟᱹᱨ ᱨᱮᱵᱚ ᱛᱟᱦᱮᱱᱟ᱾ ᱟᱨ ᱢᱤᱫᱴᱟᱝ ᱠᱟᱛᱷᱟ ᱡᱷᱚᱛᱚ ᱠᱚᱜᱮᱧ ᱞᱟᱹᱭ ᱟᱵᱚᱱ ᱠᱟᱱᱟ, ᱜᱟᱹᱰᱤ ᱠᱤᱥᱛᱤ᱾ ᱟᱹᱵᱤᱱ ᱧᱮᱞ ᱵᱤᱱ, ᱜᱟᱹᱰᱤ ᱡᱟᱦᱟᱸᱭ ᱜᱮ ᱠᱤᱥᱛᱤ ᱠᱟᱨᱛᱮ ᱟᱹᱜᱩᱭ ᱢᱟᱭ, ᱦᱚᱨ ᱨᱮᱱ, ᱵᱤᱨ ᱨᱮᱱ, ᱡᱟᱦᱟᱸ ᱨᱮᱜᱮ ᱮᱥᱮᱫ ᱠᱟᱛᱮ ᱠᱚ ᱠᱚᱭ ᱵᱤᱱᱟ᱾ ᱟᱨ ᱱᱤᱦᱟᱹᱛᱤ ᱠᱚ ᱠᱚᱭ ᱵᱤᱱᱟ, ᱵᱟᱝ ᱠᱚᱭ ᱠᱟᱛᱮ ᱵᱟᱝ ᱠᱟᱛᱷᱟ ᱜᱟᱹᱰᱤ ᱠᱚ ᱨᱩᱣᱟᱹᱲᱟ᱾ ᱟᱵᱚ ᱦᱚᱸ ᱱᱚᱝᱠᱟ ᱜᱮ ᱡᱟᱦᱟᱸ ᱞᱳᱱ ᱠᱟᱛᱮ ᱡᱟᱦᱟᱸ ᱚᱲᱟᱜ ᱨᱮᱵᱚ ᱫᱩᱲᱩᱵ ᱠᱚᱜᱼᱟ, ᱵᱟᱞᱟᱭᱟ ᱫᱩᱲᱩᱵ ᱠᱟᱛᱮ ᱦᱟᱺᱰᱤᱢ ᱧᱩᱧᱩ ᱠᱟᱱᱟ, ᱤᱨᱤᱞᱮᱭᱟ ᱫᱩᱲᱩᱵ ᱠᱟᱛᱮ ᱱᱟᱹᱭᱦᱟᱹᱨ ᱨᱤᱱ ᱠᱚ ᱦᱮᱡ ᱟᱠᱟᱱᱟ, ᱦᱟᱺᱰᱤᱢ ᱧᱩᱧᱩ ᱠᱟᱱᱟ, ᱫᱟᱠᱟᱢ ᱡᱚᱢ ᱠᱟᱱᱟ, ᱤᱱᱟᱹ ᱵᱮᱲᱟ ᱨᱮ ᱵᱮᱝᱠ ᱵᱟᱞᱟᱭ ᱦᱤᱡᱩᱜᱼᱟ, ᱟᱹᱵᱤᱱᱟᱜ ᱥᱤᱞᱯᱤᱧ ᱴᱷᱚᱯ ᱴᱷᱚᱯ ᱫᱟᱞ ᱟᱛᱮ ᱢᱮᱱᱟ, "ᱢᱟᱥᱮ ᱚᱰᱚᱠᱚᱜ ᱯᱮ, ᱚᱠᱚᱭ?" ᱢᱮᱱᱟ, "ᱚᱠᱟᱛᱮ ᱜᱚᱢᱠᱮ?" "ᱵᱟᱝᱟ, ᱱᱳᱴᱤᱥ ᱛᱟᱯᱮ ᱦᱮᱡ ᱟᱠᱟᱱᱟ, ᱪᱮᱫ? ᱢᱟᱱᱮ 3 ᱞᱟᱠᱷ ᱴᱟᱠᱟ ᱠᱟᱛᱷᱟ ᱞᱮ ᱞᱳᱱ ᱟᱠᱟᱫ᱾" ᱛᱚ ᱵᱚᱭᱦᱟ ᱠᱚ, ᱟᱹᱰᱤ ᱫᱩᱠ ᱠᱟᱛᱷᱟ, ᱞᱳᱱ ᱴᱟᱠᱟ ᱛᱮ ᱚᱲᱟᱜ ᱠᱟᱛᱮ ᱟᱵᱚ ᱛᱤᱱᱟᱹᱝ ᱥᱟᱱᱛᱤ ᱨᱮᱵᱚ ᱛᱟᱦᱮᱸ ᱫᱟᱲᱮᱭᱟᱜᱼᱟ? ᱟᱯᱮ ᱵᱤᱪᱟᱹᱨ ᱯᱮ, ᱟᱪᱟᱨ ᱯᱮ ᱛᱟᱵᱚ᱾ ᱱᱚᱣᱟ ᱢᱤᱫᱴᱤᱡ ᱥᱚᱨᱠᱟᱨᱟᱜ ᱛᱤᱱ ᱢᱟᱨᱟᱝ ᱵᱷᱮᱣᱱᱟ ᱵᱷᱤᱞᱠᱤ᱾ ᱛᱚ ᱟᱵᱚ ᱵᱚ ᱰᱤᱢᱟᱱᱰᱟ, ᱟᱵᱚ ᱫᱚ ᱥᱚᱨᱠᱟᱨ ᱯᱷᱤᱨᱤ, ᱟᱞᱮ ᱫᱚ ᱯᱷᱤᱨᱤ ᱚᱲᱟᱜ ᱵᱟᱲᱮ ᱥᱮ ᱮᱢᱟᱞᱮᱢ, ᱟᱞᱮ ᱫᱚ ᱞᱳᱱ ᱛᱮᱫᱚ ᱪᱮᱫᱟᱜ ᱮᱢ ᱮᱢᱟᱞᱮ ᱠᱟᱱᱟ? ᱪᱮᱫ ᱞᱟᱹᱜᱤᱫ ᱮᱢ ᱮᱢᱟᱞᱮ ᱠᱟᱱᱟ ᱞᱳᱱ? ᱟᱞᱮ ᱫᱚ ᱯᱷᱤᱨᱤ ᱚᱲᱟᱜ ᱮᱢᱟᱞᱮ᱾ ᱛᱚ ᱯᱷᱤᱨᱤ ᱚᱲᱟᱜ ᱛᱮ ᱟᱞᱮ ᱫᱚᱞᱮ ᱦᱚᱲᱚᱜ ᱢᱟ, ᱞᱳᱱ ᱚᱲᱟᱜ ᱛᱮᱫᱚ ᱟᱞᱚᱞᱮ ᱚᱲᱟᱜ᱾